ᱱᱤᱛᱚᱜ ᱦᱚᱸ ᱩᱛᱱᱟᱹᱣ ᱦᱚᱨ ᱰᱟᱦᱟᱨ ᱨᱮ ᱵᱟᱹᱱᱩᱜᱼᱟ ᱟᱹᱫᱤᱵᱟᱹᱥᱤ ᱟᱹᱛᱩ ᱫᱤᱥᱚᱢ᱾ ᱱᱟ ᱡᱚᱢ ᱧᱩ ᱞᱟᱹᱜᱤᱫ ᱛᱮ ᱱᱟᱯᱟᱭ ᱧᱩ ᱫᱟᱜ ᱥᱩᱵᱤᱫᱷᱟ, ᱪᱮ ᱚᱞᱚᱜ ᱯᱟᱲᱦᱟᱣ ᱞᱟᱹᱜᱤᱫ ᱛᱮ ᱱᱟᱯᱟᱭ ᱟᱥᱲᱟ, ᱪᱮ ᱦᱚᱨ ᱰᱟᱦᱟᱨ ᱛᱮ ᱦᱤᱡᱩᱜ ᱥᱮᱱᱚᱜ ᱞᱟᱹᱜᱤᱫ ᱛᱮ ᱱᱟᱯᱟᱭ ᱦᱚᱨ ᱰᱟᱦᱟᱨ᱾ ᱱᱚᱝᱠᱟ ᱜᱮ ᱢᱤᱫ ᱟᱹᱫᱤᱵᱟᱹᱥᱤ ᱟᱹᱛᱩ ᱛᱮᱦᱮᱧ ᱥᱚᱨᱠᱟᱨᱟᱜ ᱵᱤᱠᱟᱥ ᱟᱨ ᱩᱛᱱᱟᱹᱣ ᱡᱳᱡᱚᱱᱟ ᱠᱷᱚᱱ ᱟᱹᱰᱤ ᱥᱟᱺᱜᱤᱧ ᱨᱮ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱜᱤᱫᱤᱜᱷᱟᱹᱴᱤ ᱜᱨᱟᱢ ᱯᱚᱧᱪᱟᱭᱮᱛ ᱪᱟᱹᱰᱨᱤ ᱟᱹᱛᱩ ᱜᱨᱟᱢ ᱨᱮ᱾ ᱪᱟᱹᱰᱨᱤ ᱟᱹᱛᱩ ᱜᱨᱟᱢ ᱨᱮ ᱟᱹᱛᱩ ᱦᱚᱲ ᱠᱚᱣᱟᱜ ᱞᱟᱹᱭ ᱞᱮᱠᱟᱛᱮ, ᱩᱱᱟᱹᱝ ᱥᱮᱨᱢᱟ ᱯᱚᱞᱚᱢᱮᱱ ᱨᱮᱦᱚᱸ ᱟᱹᱛᱩ ᱛᱟᱞᱟᱛᱮ ᱵᱚᱞᱚ ᱟᱠᱟᱱ ᱦᱤᱡᱩᱜ ᱥᱮᱱᱚᱜ ᱦᱚᱨ ᱱᱤᱛᱚᱜ ᱫᱷᱟᱹᱨᱤᱡ ᱛᱮᱦᱚᱸ ᱵᱟᱝ ᱜᱮ ᱵᱮᱱᱟᱣ ᱪᱮᱦᱨᱟ ᱟᱠᱟᱱᱟ᱾ ᱚᱱᱟ ᱥᱟᱶ ᱠᱩᱞᱦᱤ ᱨᱮᱭᱟᱜ ᱦᱚᱨ ᱡᱟᱯᱟᱜ ᱛᱮ ᱥᱮᱱ ᱟᱠᱟᱱ ᱰᱨᱮᱱ ᱰᱷᱚᱰᱟ ᱦᱚᱸ ᱪᱮᱦᱨᱟ ᱛᱮ ᱵᱟᱝ ᱵᱮᱱᱟᱣ ᱥᱟᱹᱜᱩᱱ ᱟᱠᱟᱱᱟ, ᱡᱟᱦᱟᱸ ᱫᱟᱨᱟᱭ ᱛᱮ ᱡᱟᱹᱯᱩᱫ ᱫᱤᱱ ᱫᱚ ᱪᱟᱹᱰᱨᱤ ᱟᱹᱛᱩ ᱨᱮᱭᱟᱜ ᱞᱤᱸᱡᱤᱱ ᱫᱟᱜ ᱫᱚ ᱰᱨᱮᱱ ᱨᱮᱭᱟᱜ ᱴᱷᱤᱠ ᱠᱟᱹᱢᱤ ᱵᱟᱝᱛᱮ ᱫᱟᱜ ᱰᱨᱮᱱ ᱛᱮ ᱵᱟᱝ ᱥᱮᱱ ᱠᱟᱛᱮ ᱠᱩᱞᱦᱤ ᱛᱟᱞᱟᱛᱮ ᱞᱤᱸᱡᱤᱱᱟ, ᱡᱟᱦᱟᱸ ᱫᱟᱨᱟᱭ ᱛᱮ ᱪᱟᱹᱰᱨᱤ ᱟᱹᱛᱩ ᱠᱩᱞᱦᱤ ᱫᱚ ᱡᱟᱹᱯᱩᱫ ᱫᱤᱱ ᱜᱟᱰᱟ ᱵᱮᱱᱟᱣ ᱠᱚᱜᱼᱟ᱾ ᱡᱟᱹᱯᱩᱫ ᱫᱤᱱ ᱦᱤᱡᱩᱜ ᱥᱮᱱᱚᱜ ᱟᱹᱰᱤ ᱢᱩᱥᱠᱤᱞ ᱥᱟᱶ ᱨᱩᱣᱟᱹᱜ ᱦᱟᱹᱥᱩᱜ ᱦᱚᱲ ᱥᱟᱶ ᱦᱟᱢᱟᱞ ᱦᱚᱲᱢᱚ ᱟᱭᱳ ᱦᱚᱲ ᱠᱚ ᱩᱥᱟᱹᱨᱟ ᱦᱟᱥᱯᱟᱛᱟᱞ ᱵᱟᱝ ᱠᱚ ᱥᱮᱴᱮᱨ ᱫᱟᱲᱮᱭᱟᱠᱚ ᱠᱟᱱᱟ᱾ ᱠᱩᱞᱦᱤ ᱥᱚᱲᱚᱠ ᱵᱮᱱᱟᱣ ᱟᱨ ᱠᱩᱞᱦᱤ ᱰᱨᱮᱱ ᱵᱮᱱᱟᱣ ᱨᱟᱠᱟᱵ ᱞᱟᱹᱜᱤᱫ ᱛᱮ ᱟᱹᱛᱩ ᱦᱚᱲ ᱫᱚ ᱣᱟᱨᱰ ᱢᱮᱢᱵᱚᱨ ᱴᱷᱮᱱ ᱠᱷᱚᱱ ᱥᱚᱨᱯᱚᱧᱪ, ᱵᱤᱰᱤᱳ ᱫᱷᱟᱹᱨᱤᱡ ᱟᱹᱨᱡᱤ ᱥᱟᱠᱟᱢ ᱮᱢ ᱮᱢ ᱛᱮᱠᱚ ᱞᱟᱸᱜᱟᱭᱮᱱ, ᱮᱱᱦᱚᱸ ᱪᱤᱞᱤ ᱥᱚᱨᱠᱟᱨᱤ ᱵᱟᱹᱵᱩ ᱵᱟᱝ ᱠᱚ ᱢᱮᱫ ᱞᱩᱛᱩᱨᱟᱫᱼᱟ᱾ ᱚᱱᱟᱛᱮ ᱢᱩᱪᱟᱹᱫ ᱨᱮ ᱟᱹᱛᱩ ᱦᱚᱲ ᱠᱚ ᱟᱠᱚ ᱜᱮ ᱡᱩᱢᱤᱫ ᱡᱚᱴᱟᱣ ᱢᱤᱫ ᱠᱟᱛᱮ ᱟᱠᱚ ᱟᱹᱛᱩ ᱨᱮᱭᱟᱜ ᱦᱚᱨ ᱥᱚᱲᱚᱠ ᱟᱨ ᱰᱨᱮᱱ ᱰᱷᱚᱰᱟ, ᱰᱨᱮᱱ ᱱᱟᱞᱟ ᱵᱮᱱᱟᱣ ᱠᱟᱹᱢᱤ ᱦᱚᱨᱟ ᱵᱤᱱ ᱠᱩᱲᱟᱹᱭ ᱛᱮ ᱥᱟᱱᱟᱢ ᱟᱹᱛᱩ ᱦᱚᱲ ᱠᱚ ᱪᱷᱩᱴᱟᱹᱣ ᱟᱠᱟᱱᱟ᱾ ᱥᱚᱨᱠᱟᱨᱟᱜ ᱟᱹᱰᱤ ᱟᱭᱢᱟ ᱵᱤᱠᱟᱥ ᱟᱨ ᱩᱛᱱᱟᱹᱣ ᱡᱳᱡᱚᱱᱟ ᱛᱟᱦᱮᱱ ᱛᱩᱞᱩᱡ ᱛᱮᱦᱮᱧ ᱱᱚᱰᱮ ᱪᱤᱠᱟᱹᱛᱮ ᱠᱩᱠᱢᱩ ᱵᱮᱱᱟᱣ ᱟᱠᱟᱱᱟ ᱥᱚᱨᱠᱟᱨᱟᱜ ᱵᱤᱠᱟᱥ ᱟᱨ ᱩᱛᱱᱟᱹᱣ ᱡᱳᱡᱚᱱᱟ? ᱱᱚᱣᱟ ᱥᱟᱱᱟᱢ ᱯᱟᱲᱟ ᱨᱮ ᱛᱮᱦᱮᱧ ᱱᱚᱣᱟ ᱚᱠᱛᱚ ᱨᱮ ᱦᱟᱦᱟᱲᱟ ᱨᱮᱭᱟᱜ ᱥᱟᱛᱟᱢ ᱵᱮᱱᱟᱣ ᱟᱠᱟᱱᱟ᱾ ᱱᱚᱣᱟ ᱤᱫᱤ ᱠᱟᱛᱮ ᱣᱟᱨᱰ ᱢᱮᱢᱵᱚᱨ ᱟᱨ ᱥᱚᱨᱯᱚᱧᱪ ᱛᱤᱠᱤᱱᱟᱜ ᱯᱨᱚᱛᱤᱠᱨᱤᱭᱟ ᱵᱟᱰᱟᱭ ᱞᱟᱹᱜᱤᱫ ᱛᱮᱵᱚᱱ ᱪᱮᱥᱴᱟ ᱞᱮᱫ ᱜᱮᱭᱟ, ᱢᱮᱱᱠᱷᱟᱱ ᱩᱱᱠᱤᱱ ᱴᱷᱮᱱ ᱠᱷᱚᱱ ᱪᱮᱫ ᱯᱨᱚᱛᱤᱠᱨᱤᱭᱟ ᱦᱚᱸ ᱵᱟᱭ ᱧᱟᱢ ᱞᱮᱱᱟ᱾ ᱟᱹᱞᱤᱧ ᱡᱤᱛᱨᱟᱹ ᱦᱟᱸᱥᱫᱟ, ᱟᱹᱛᱩ ᱪᱟᱹᱰᱨᱤ᱾ ᱛᱮᱦᱮᱧ ᱱᱚᱰᱮ ᱞᱮ ᱠᱟᱹᱢᱤ ᱠᱟᱱᱟ᱾ ᱱᱚᱣᱟ ᱦᱚᱨ ᱟᱹᱰᱤ ᱡᱳᱨ ᱠᱷᱟᱨᱟᱯ ᱟᱠᱟᱱᱟ᱾ ᱟᱹᱰᱤ ᱫᱤᱱ ᱦᱩᱭᱱᱟ ᱱᱚᱝᱠᱟ ᱜᱮ, 3-4 ᱵᱚᱨᱥᱚ ᱱᱚᱝᱠᱟ ᱜᱮ ᱰᱚᱰᱷᱟ ᱰᱷᱤᱯᱟᱹ, ᱰᱚᱰᱷᱟ ᱰᱷᱤᱯᱟᱹ᱾ ᱥᱚᱨᱯᱚᱧᱪ ᱦᱚᱸ, ᱢᱮᱢᱵᱟᱨ ᱠᱚ, ᱟᱞᱮ ᱨᱮᱱ ᱣᱟᱨᱰ ᱢᱮᱢᱵᱟᱨ ᱠᱚ ᱡᱚᱛᱚ ᱠᱚᱞᱮ ᱞᱟᱹᱭᱟᱫ ᱠᱚᱣᱟ, ᱟᱨ ᱟᱠᱚ ᱦᱮᱡ ᱠᱟᱛᱮᱱ ᱠᱚ ᱧᱮᱞ ᱟᱠᱟᱫᱼᱟ᱾ ᱱᱤᱛᱚᱜ ᱫᱷᱟᱹᱵᱤᱡ ᱛᱮ ᱪᱮᱫ ᱦᱚᱸ ᱢᱟᱱᱮ ᱵᱟᱠᱚ ᱤᱭᱟᱹᱭᱮᱫᱼᱟ, ᱢᱟᱱᱮ ᱵᱮᱱᱟᱣ ᱞᱟᱹᱜᱤᱫ ᱪᱮᱫ ᱦᱚᱸ ᱵᱟᱠᱚ ᱢᱚᱛᱟᱢᱚᱛᱤ᱾ ᱟᱞᱮ ᱢᱮᱛᱟᱫ ᱠᱚ ᱛᱟᱦᱮᱸᱫ ᱞᱮ ᱡᱮ ᱱᱚᱣᱟ ᱦᱚᱨ ᱠᱷᱟᱨᱟᱯ ᱟᱠᱟᱱᱟ, ᱚᱞ ᱛᱚᱞ ᱠᱟᱛᱮ ᱦᱚᱸᱞᱮ ᱮᱢ ᱟᱠᱟᱫ ᱠᱚᱣᱟ᱾ ᱟᱹᱰᱤ ᱫᱤᱱ ᱦᱩᱭᱱᱟ ᱱᱚᱝᱠᱟᱛᱮ ᱦᱤᱡᱩᱜ ᱥᱮᱱᱚᱜ, ᱧᱤᱫᱟᱹ ᱧᱩᱛᱟᱹ ᱠᱚᱢ ᱦᱤᱡᱩᱜ ᱠᱟᱱᱟ, ᱱᱚᱣᱟ ᱠᱚᱨᱮ ᱵᱷᱤᱸᱫᱟᱹᱲ ᱵᱟᱲᱟ ᱦᱩᱭᱩᱜᱼᱟ, ᱦᱚᱨ ᱩᱱᱟᱹᱜ ᱰᱚᱰᱷᱟ ᱟᱠᱟᱱᱟ, ᱦᱮᱸ ᱪᱮ᱾ ᱟᱥᱟᱲ ᱫᱤᱱ ᱢᱟ ᱱᱚᱝᱠᱟ ᱛᱮ ᱦᱤᱡᱩᱜ ᱥᱮᱱᱚᱜ ᱵᱟᱭ ᱜᱟᱱᱚᱜ ᱞᱮᱠᱟᱜᱮ ᱠᱟᱛᱷᱟᱴᱟ ᱨᱮ ᱢᱮᱱ ᱞᱮᱠᱷᱟᱱ ᱯᱩᱨᱟᱹ ᱫᱟᱜ ᱦᱟᱲ ᱦᱟᱲ ᱞᱤᱸᱡᱤᱱᱟ᱾ ᱟᱨ ᱱᱤᱛᱚᱜ ᱥᱤᱛᱩᱝ ᱫᱤᱱ ᱫᱚ ᱱᱚᱝᱠᱟ ᱛᱮᱜᱮ ᱮᱰᱡᱟᱥᱴ ᱦᱩᱭᱩᱜ ᱠᱟᱱᱟ᱾ ᱟᱨ ᱱᱮᱛᱟ ᱠᱚᱢᱟᱞᱮ ᱢᱮᱛᱟᱫ ᱠᱚᱣᱟ, ᱵᱷᱳᱴ ᱦᱚᱸᱞᱮ ᱮᱢ ᱠᱮᱜᱼᱟ, ᱟᱨ ᱥᱚᱨᱯᱚᱧᱪ ᱠᱚ ᱡᱚᱛᱚ ᱞᱮ ᱞᱟᱹᱭᱟᱫ ᱠᱚᱜᱮ ᱛᱟᱦᱮᱱ ᱡᱮ, ᱟᱨ ᱚᱞ ᱠᱟᱛᱮ ᱦᱚᱸᱞᱮ ᱮᱢ ᱟᱠᱟᱫ ᱠᱚᱣᱟ᱾ ᱛᱮᱦᱮᱧ ᱫᱷᱟᱹᱵᱤᱡ ᱩᱱᱟᱹᱜ ᱫᱤᱱ ᱦᱩᱭᱱᱟ, 3-4 ᱵᱚᱨᱥᱚ ᱱᱚᱝᱠᱟ ᱜᱮ ᱦᱚᱨ ᱢᱮᱱᱟᱜᱼᱟ, ᱟᱨ ᱚᱠᱚᱭ ᱦᱚᱸ ᱵᱟᱠᱚ ᱧᱮᱞ ᱟᱠᱟᱫᱼᱟ᱾ ᱠᱟᱛᱷᱟ ᱠᱟᱛᱮᱱ ᱡᱚᱛᱚ ᱦᱚᱲ ᱠᱟᱛᱷᱟ ᱠᱚ ᱯᱷᱟᱭᱥᱟᱞᱟ ᱠᱮᱜᱼᱟ ᱡᱮ ᱟᱵᱚ ᱟᱹᱛᱩ ᱦᱚᱲ ᱛᱮᱜᱮ ᱵᱚᱱ ᱠᱟᱹᱢᱤᱭᱟ, ᱱᱮᱛᱟ ᱠᱚᱢᱟ ᱤᱭᱟᱹ ᱠᱚᱢᱟ ᱵᱟᱠᱚ ᱠᱷᱟᱹᱛᱤᱨ ᱟᱵᱚᱱ ᱠᱟᱱᱟ᱾ ᱢᱮᱱ ᱢᱮᱱ ᱛᱮᱵᱚᱱ ᱵᱷᱟᱜᱟᱣᱮᱱᱟ, ᱟᱨ ᱪᱮᱫ ᱦᱚᱸ ᱢᱟ ᱟᱞᱮ ᱢᱟ ᱵᱟᱞᱮ ᱪᱮᱠᱟ ᱫᱟᱲᱮᱭᱟᱜ ᱠᱟᱱᱟ᱾ ᱟᱨ ᱚᱠᱚᱭ ᱱᱮᱛᱟ ᱪᱮᱫ ᱮᱢ ᱢᱮᱛᱟᱭᱟ ᱪᱮ ᱛᱤᱱᱟᱹᱜ ᱪᱮᱫ ᱮᱢ ᱪᱮᱠᱟᱭᱟ? ᱟᱫᱚ ᱚᱱᱟᱛᱮ ᱟᱞᱮ ᱞᱮ ᱟᱥᱟ ᱠᱮᱜᱼᱟ, ᱜᱟᱯᱟᱞ ᱢᱟᱨᱟᱣ ᱠᱟᱛᱮ ᱡᱚᱛᱚ ᱦᱚᱲ ᱠᱩᱲᱤ ᱠᱚ ᱱᱚᱰᱮ ᱢᱮᱱᱟᱜ ᱠᱚᱣᱟ, ᱡᱚᱛᱚ ᱠᱚᱲᱟ ᱠᱚ, ᱦᱟᱲᱟᱢ ᱦᱚᱲ ᱠᱚ, ᱡᱟᱦᱟᱸ ᱛᱤᱱᱟᱹᱜ ᱵᱩᱰᱷᱤ ᱮᱨᱟ ᱠᱚ ᱦᱮᱡ ᱟᱠᱟᱱᱟ ᱠᱚ, ᱟᱨ ᱦᱮᱡ ᱠᱟᱛᱮᱱ ᱦᱳᱭ ᱱᱤᱛ ᱪᱷᱩᱴᱟᱹᱣ ᱟᱠᱟᱱᱟᱞᱮ ᱱᱚᱜᱼᱚᱭ ᱥᱤᱛᱩᱝ ᱨᱮ ᱡᱚᱛᱚ ᱦᱚᱲ ᱜᱮ᱾ ᱟᱨᱮᱢ ᱪᱮᱠᱟᱭᱟ, ᱱᱤᱡᱮᱨ ᱤᱭᱟᱹ ᱞᱟᱹᱜᱤᱫ ᱢᱟ ᱱᱮᱛᱟ ᱠᱚᱢᱟ ᱵᱟᱠᱚ ᱠᱷᱟᱹᱛᱤᱨ ᱠᱟᱱ ᱜᱮᱭᱟ, ᱪᱮ ᱧᱮᱞ ᱦᱚᱸ ᱵᱟᱠᱚ ᱧᱮᱞᱮᱜᱼᱟ᱾ ᱩᱱᱟᱹᱜ ᱫᱤᱱ ᱦᱩᱭᱱᱟ ᱟᱨ ᱱᱚᱜᱼᱚ ᱱᱚᱝᱠᱟ ᱜᱮ ᱦᱚᱨ ᱦᱚᱸ ᱢᱮᱱᱟᱜᱼᱟ᱾ ᱟᱨ ᱚᱱᱟᱛᱮ ᱱᱚᱰᱮ ᱡᱟᱦᱟᱸ ᱛᱤᱱᱟᱹᱜ ᱵᱩᱰᱷᱤ ᱮᱨᱟ ᱦᱟᱲᱟᱢ ᱦᱚᱲ ᱠᱚ ᱢᱮᱱᱟᱜ ᱠᱚᱣᱟ, ᱚᱲᱟᱜ ᱠᱷᱚᱱ ᱠᱚ ᱚᱰᱚᱠ ᱟᱠᱟᱱᱟ, ᱥᱟᱱᱟᱢ ᱠᱚᱜᱮ ᱟᱞᱮ ᱠᱚᱦᱚᱸ ᱢᱮᱱᱟᱜ ᱞᱮᱭᱟ, ᱦᱮᱸ ᱪᱮ᱾ ᱟᱨ ᱪᱷᱩᱴᱟᱹᱣ ᱟᱠᱟᱱᱟᱞᱮ, ᱦᱟᱯᱮ ᱡᱟᱦᱟᱸ ᱛᱤᱱᱟᱹᱜ ᱵᱟᱭ ᱤᱭᱟᱹ ᱠᱟᱱᱟ, ᱜᱟᱱ ᱟᱠᱟᱱᱟ ᱛᱟᱞᱮ, ᱚᱱᱟ ᱵᱷᱳᱨ ᱱᱚᱝᱠᱟ ᱪᱷᱩᱴᱟᱹᱣ ᱟᱠᱟ ᱜᱮᱞᱮ ᱛᱟᱦᱮᱱᱟ᱾ ᱪᱷᱩᱴᱟᱹᱣ ᱟᱠᱟ ᱞᱮ ᱛᱟᱦᱮᱱᱟ᱾ ᱟᱨ ᱱᱮᱛᱟ ᱠᱚᱦᱚᱸ ᱵᱟᱠᱚ ᱠᱷᱟᱹᱛᱤᱨ ᱟᱞᱮ ᱠᱟᱱᱟ᱾ ᱟᱫᱚ ᱚᱱᱟᱛᱮ ᱵᱷᱳᱴ ᱤᱭᱟᱹ ᱡᱚᱦᱚᱜ ᱠᱚᱢᱟ ᱟᱹᱰᱤ ᱜᱮᱠᱚ ᱦᱮᱡ ᱮᱱᱟ, ᱩᱱ ᱡᱚᱦᱚᱜ ᱞᱮ ᱢᱮᱱ ᱵᱟᱲᱟᱣᱟᱫ ᱠᱚᱜᱮᱭᱟ, ᱟᱨ ᱵᱟᱠᱚ, ᱟᱫᱚ ᱚᱱᱟᱛᱮ ᱱᱤᱡᱮ ᱜᱮ ᱱᱟᱦᱟᱜ ᱞᱮ ᱪᱷᱩᱴᱟᱹᱣ ᱟᱠᱟᱱᱟ᱾ ᱟᱨ ᱱᱚᱜᱼᱚ ᱱᱚᱝᱠᱟ ᱛᱤᱱᱟᱹᱜ ᱫᱤᱱ ᱛᱮᱞᱮ ᱵᱮᱱᱟᱣ ᱦᱩᱭᱩᱜᱼᱟ, ᱟᱨ ᱪᱷᱩᱴᱟᱹᱣ ᱟᱠᱟ ᱜᱮᱞᱮ ᱛᱟᱦᱮᱱᱟ᱾ ᱪᱷᱩᱴᱟᱹᱣ ᱟᱠᱟ ᱜᱮᱞᱮ ᱛᱟᱦᱮᱱᱟ, ᱟᱨ ᱵᱟᱠᱚ ᱠᱷᱟᱹᱛᱤᱨ ᱟᱞᱮ ᱠᱟᱱᱟ ᱠᱷᱟᱹᱛᱤᱨ ᱢᱟ᱾ ᱤᱧ ᱫᱚ ᱢᱟᱫᱚ ᱦᱟᱸᱥᱫᱟ, ᱱᱚᱣᱟ ᱟᱹᱛᱩ ᱨᱮ ᱱᱩᱱᱟᱹᱜ ᱫᱤᱱᱤᱧ ᱵᱩᱰᱷᱤᱭᱮᱱ ᱨᱮᱦᱚᱸ, ᱩᱱᱟᱹᱜ ᱥᱮᱫᱟᱭ ᱨᱮ ᱰᱟᱦᱟᱨ ᱞᱟ ᱞᱮᱱᱟ, ᱱᱤᱛᱚᱜ ᱜᱟᱰᱟ ᱵᱮᱱᱟᱣᱮᱱᱟ, ᱮᱱ ᱨᱮᱦᱚᱸ ᱥᱚᱨᱯᱚᱧᱪ ᱠᱚ ᱵᱟᱠᱚ ᱠᱷᱟᱹᱛᱤᱨ ᱟᱞᱮ ᱠᱟᱱᱟ, ᱢᱮᱢᱵᱟᱨ ᱠᱚᱦᱚᱸ ᱵᱟᱝᱟ, ᱟᱨ ᱪᱤᱞᱤ ᱦᱚᱸ ᱵᱟᱝᱟ᱾ ᱟᱨ ᱟᱞᱮ ᱛᱮᱞᱮ ᱞᱟᱭᱮᱜᱼᱟ, ᱱᱤᱛᱚᱜ ᱜᱟᱰᱟ ᱵᱮᱱᱟᱣ ᱟᱠᱟᱱᱟ᱾ ᱰᱟᱹᱝᱨᱤ ᱞᱟᱜᱟ ᱞᱟᱹᱜᱤᱫ ᱱᱤᱛᱚᱝ ᱮᱠᱫᱚᱢ ᱰᱟᱹᱝᱨᱤ ᱦᱚᱸ ᱵᱟᱠᱚ ᱥᱮᱱ ᱫᱟᱲᱮᱭᱟᱜᱼᱟ ᱡᱟᱹᱯᱩᱫ ᱫᱤᱱ᱾ ᱱᱚᱝᱠᱟ ᱚᱵᱚᱥᱛᱟ ᱨᱮ ᱢᱮᱱᱟᱜ ᱞᱮᱭᱟ, ᱟᱨ ᱦᱚᱲ ᱦᱚᱸ ᱚᱰᱚᱠ ᱵᱟᱞᱮ ᱫᱟᱲᱮᱭᱟᱜᱼᱟ᱾ ᱱᱚᱰᱮ ᱮᱠᱫᱚᱢ ᱯᱩᱨᱟᱹ ᱵᱩᱨᱩ ᱨᱮᱭᱟᱜ ᱫᱟᱜ ᱟᱬᱜᱚᱱᱟ, ᱯᱩᱨᱟᱹ ᱞᱤᱸᱡᱤᱜᱼᱟ ᱴᱷᱤᱴᱲᱟᱹᱜ ᱛᱮ᱾ ᱮᱱᱠᱷᱟᱱ ᱟᱞᱮᱭᱟᱜ ᱚᱥᱩᱵᱤᱫᱷᱟ ᱫᱚ ᱟᱹᱰᱤ ᱢᱩᱥᱠᱤᱞ᱾ ᱱᱚᱜᱼᱚᱭ ᱵᱷᱳᱴ ᱦᱚᱸᱞᱮ ᱮᱢ ᱟᱠᱟᱫ ᱠᱚᱜᱮᱭᱟ, ᱟᱨ ᱡᱚᱛᱚ ᱫᱤᱱ ᱞᱮ ᱮᱢᱟ ᱠᱚ ᱠᱟᱱ ᱨᱮᱦᱚᱸ ᱵᱟᱠᱚ ᱠᱷᱟᱹᱛᱤᱨ ᱟᱞᱮ ᱠᱟᱱᱟ᱾ ᱨᱩᱣᱟᱹ ᱦᱟᱹᱥᱩ ᱟᱹᱰᱤ ᱞᱮ ᱢᱩᱥᱠᱤᱞᱚᱜ ᱠᱟᱱᱟ᱾ ᱱᱤᱛᱚᱜ ᱯᱟᱨᱠᱚᱢ ᱛᱮᱞᱮ ᱜᱚᱜ ᱚᱰᱚᱠ ᱠᱚᱣᱟ, ᱛᱚᱵᱮ ᱮᱱᱟᱝ ᱦᱟᱸᱰᱮ ᱡᱟᱹᱨᱤ ᱴᱟᱺᱰᱤ, ᱛᱚᱵᱮ ᱮᱱᱟᱝ ᱟᱞᱮᱭᱟᱜ ᱫᱚ ᱜᱟᱹᱰᱤ ᱫᱚ ᱧᱟᱢᱚᱜᱼᱟ, ᱵᱟᱠᱷᱟᱡ ᱫᱚ ᱵᱟᱝ᱾ ᱧᱮᱞ ᱧᱟᱢ ᱦᱚᱸ ᱵᱟᱠᱚ ᱧᱮᱞ ᱧᱟᱢᱮᱫ ᱞᱮᱭᱟ᱾ ᱮᱱᱠᱷᱟᱱ ᱱᱚᱣᱟ ᱚᱥᱩᱵᱤᱫᱷᱟ ᱜᱮ ᱟᱹᱵᱤᱱ ᱪᱮᱫ ᱞᱮᱠᱟ ᱛᱮᱵᱤᱱ ᱪᱮᱠᱟ ᱟᱞᱮᱭᱟ, ᱚᱱᱟᱜᱮ᱾ ᱦᱚᱸ, ᱱᱚᱰᱮ ᱟᱞᱮ ᱟᱹᱛᱩ ᱦᱤᱡᱩᱜ ᱥᱮᱱᱚᱜ ᱨᱮ ᱟᱹᱰᱤ ᱚᱥᱩᱵᱤᱫᱷᱟ ᱤᱫᱤ ᱠᱟᱛᱮ ᱟᱞᱮ ᱱᱤᱡᱮᱛᱮ ᱰᱟᱦᱟᱨ ᱞᱮ ᱵᱮᱱᱟᱣᱮᱫᱼᱟ, ᱰᱨᱮᱱ ᱞᱮ ᱵᱮᱱᱟᱣᱮᱫᱼᱟ, ᱟᱨ ᱜᱚᱵᱷᱢᱮᱱᱴᱟᱜ ᱥᱚᱦᱟᱭᱚᱛᱟ ᱡᱟᱦᱟᱸ ᱦᱤᱡᱩᱜ ᱠᱟᱛᱷᱟ, ᱱᱤᱛ ᱫᱷᱟᱹᱨᱤᱡ ᱦᱮᱡ ᱦᱚᱸ ᱵᱟᱭ ᱦᱮᱡ ᱟᱠᱟᱱᱟ᱾ ᱟᱨ ᱡᱟᱦᱟᱸ ᱛᱤᱱᱟᱹᱜ ᱜᱮ ᱦᱮᱡ ᱞᱮᱱᱟ, ᱚᱱᱟ ᱠᱟᱹᱢᱤ ᱦᱚᱸ ᱟᱫᱷᱟ ᱠᱟᱛᱮ ᱜᱮ ᱛᱟᱦᱮᱸ ᱟᱠᱟᱱᱟ᱾ ᱟᱫᱚ ᱟᱞᱮ ᱞᱮ ᱚᱥᱩᱵᱤᱫᱷᱟᱜ ᱠᱟᱱ ᱤᱫᱤ ᱠᱟᱛᱮ ᱛᱮᱦᱮᱧ ᱟᱹᱛᱩ ᱦᱚᱲ ᱡᱚᱛᱚ ᱡᱩᱢᱤᱫ ᱠᱟᱛᱮ ᱱᱤᱡᱮᱛᱮ ᱱᱤᱡᱮᱨᱟᱜ ᱚᱥᱩᱵᱤᱫᱷᱟ ᱥᱟᱦᱟᱭ ᱞᱟᱹᱜᱤᱫ ᱞᱮ ᱨᱤᱠᱟᱹ ᱠᱮᱜᱼᱟ᱾ ᱚᱱᱟᱛᱮ ᱦᱟᱲᱟᱢ ᱵᱩᱲᱦᱤ, ᱠᱚᱲᱟ ᱠᱩᱲᱤ, ᱜᱤᱫᱽᱨᱟᱹ ᱯᱤᱫᱽᱨᱟᱹ ᱢᱮᱥᱟ ᱛᱮ ᱰᱟᱦᱟᱨ ᱞᱟ ᱨᱮᱞᱮ ᱪᱷᱩᱴᱟᱹᱣ ᱟᱠᱟᱱᱟ᱾ ᱵᱟᱹᱲᱛᱤ ᱪᱮᱫ ᱞᱮ ᱢᱮᱱᱟ, ᱥᱚᱨᱠᱟᱨ ᱴᱷᱮᱱ ᱛᱤᱱᱟᱹᱜ ᱞᱮ ᱨᱟᱜ ᱱᱮᱦᱚᱨᱚᱜᱼᱟ? ᱟᱞᱮ ᱢᱟ ᱪᱷᱤᱴᱤᱭᱟᱹ ᱴᱚᱞᱟ ᱠᱟᱱᱟ, ᱚᱠᱚᱭ ᱦᱚᱸ ᱵᱟᱝᱠᱚ ᱠᱷᱟᱹᱛᱤᱨ ᱟᱞᱮ ᱠᱟᱱ ᱤᱫᱤ ᱠᱟᱛᱮ ᱟᱞᱮ ᱱᱤᱡᱮ ᱛᱮᱜᱮ ᱞᱮ ᱞᱟᱭᱮᱜᱼᱟ ᱟᱨ ᱱᱤᱡᱮᱨᱟᱜ ᱥᱩᱵᱤᱫᱷᱟ ᱞᱟᱹᱜᱤᱫ ᱞᱮ ᱵᱮᱵᱚᱥᱛᱷᱟ ᱡᱚᱝ ᱠᱟᱱᱟ᱾ ᱜᱚᱢᱠᱮ, ᱱᱚᱣᱟ ᱠᱚ ᱦᱟᱞ ᱫᱩᱠ ᱤᱫᱤ ᱠᱟᱛᱮ ᱛᱮᱦᱮᱧ ᱥᱚᱨᱯᱚᱧᱪ ᱟᱨ ᱵᱤᱰᱤᱳ ᱵᱟᱝᱠᱤᱱ ᱢᱮᱫ ᱞᱩᱛᱩᱨᱟᱜ ᱠᱟᱱ ᱵᱮᱲᱟ ᱨᱮ, ᱵᱤᱰᱤᱳ ᱥᱮᱱ ᱧᱟᱢ ᱚᱱᱠᱟ ᱡᱟᱦᱟᱱᱟᱜ ᱩᱭᱦᱟᱹᱨ ᱟᱯᱮ? ᱦᱚᱸ, ᱚᱱᱠᱟ ᱫᱚ ᱮᱯᱞᱤᱠᱮᱥᱚᱱ ᱫᱚ ᱮᱢ ᱟᱠᱟᱱᱟ, ᱥᱮᱱ ᱩᱛᱟᱹᱨ ᱫᱚ ᱵᱟᱞᱮ ᱥᱮᱱ ᱟᱠᱟᱱᱟ᱾ ᱛᱚ ᱥᱚᱨᱯᱚᱧᱪ ᱠᱚ ᱡᱟᱦᱟᱸ ᱛᱤᱱᱟᱹᱜ ᱢᱮᱱ ᱨᱮᱱᱟᱜ ᱠᱟᱛᱷᱟ, ᱚᱱᱟ ᱠᱚᱫᱚᱞᱮ ᱢᱮᱱ ᱟᱠᱟᱫ ᱠᱚᱣᱟ, ᱤᱠᱷᱟᱹᱡ ᱵᱟᱝ ᱠᱚ ᱢᱮᱫ ᱞᱩᱛᱩᱨ ᱟᱠᱟᱫᱼᱟ᱾ ᱚᱱᱟ ᱤᱫᱤ ᱠᱟᱛᱮ ᱛᱮᱦᱮᱧ ᱟᱞᱮᱭᱟᱜ ᱫᱩᱠ ᱫᱚ ᱟᱞᱮ ᱛᱮᱞᱮ ᱥᱟᱦᱟᱭᱟ ᱢᱮᱱᱛᱮ ᱞᱮ ᱨᱤᱠᱟᱹ ᱠᱮᱜᱼᱟ ᱟᱨ ᱠᱟᱹᱢᱤ ᱨᱮᱞᱮ ᱠᱩᱨᱩᱢᱩᱴᱩᱭᱮᱱᱟ᱾ ᱦᱳᱭ ᱵᱟᱹᱵᱩ, ᱟᱞᱮ ᱫᱚ ᱟᱹᱰᱤ ᱫᱩᱠ ᱞᱮ ᱵᱩᱡᱷᱟᱹᱣᱮᱜᱼᱟ᱾ ᱚᱱᱟᱛᱮ ᱟᱞᱮ ᱪᱟᱹᱰᱨᱤ ᱟᱹᱛᱩ ᱱᱚᱣᱟ ᱜᱨᱟᱢ ᱨᱮ ᱡᱚᱛᱚ ᱦᱚᱲ ᱠᱩᱲᱤ ᱠᱚᱲᱟ ᱞᱮ ᱡᱟᱣᱨᱟ ᱟᱠᱟᱱᱟ᱾ ᱱᱚᱣᱟ ᱞᱟᱹᱜᱤᱫ ᱢᱤᱴᱤᱝ ᱠᱚ ᱫᱚᱦᱚ ᱞᱮᱜᱼᱟ ᱡᱮ ᱟᱵᱚᱣᱟᱜ ᱦᱚᱨ ᱠᱷᱟᱨᱟᱯ ᱟᱠᱟᱱᱟ, ᱩᱱᱟᱹᱜ ᱜᱮ ᱦᱮᱡ ᱥᱮᱱ ᱵᱟᱵᱚ ᱫᱟᱲᱮᱭᱟᱜ ᱠᱟᱱᱟ, ᱥᱟᱭᱠᱮᱞ ᱦᱚᱸ ᱵᱟᱵᱚ ᱫᱟᱲᱮᱭᱟᱜ ᱠᱟᱱᱟ, ᱪᱮ ᱜᱟᱹᱰᱤ ᱦᱚᱸ ᱵᱟᱝᱟ, ᱪᱮ ᱢᱚᱴᱚᱨ ᱦᱚᱸ ᱵᱟᱭ ᱵᱚᱞᱚᱱ ᱠᱟᱱᱟ, ᱪᱮᱫ ᱦᱚᱸ ᱵᱟᱝᱟ᱾ ᱟᱞᱮ ᱢᱟ ᱵᱟᱦᱨᱮ ᱞᱮ ᱚᱰᱚᱠᱚᱜᱼᱟ, ᱛᱚᱵᱮ ᱮᱱᱟᱝ ᱜᱟᱹᱰᱤ ᱞᱮ ᱧᱟᱢᱟ᱾ ᱟᱞᱮ ᱟᱹᱛᱩ ᱢᱟ ᱵᱟᱭ ᱵᱚᱞᱚ ᱫᱟᱲᱮᱭᱟᱜᱼᱟ ᱪᱮᱫ ᱦᱚᱸ᱾ ᱟᱫᱚ ᱚᱱᱟ ᱤᱫᱤ ᱠᱟᱛᱮ ᱟᱞᱮ ᱫᱚ ᱛᱮᱦᱮᱧ ᱦᱮᱡ ᱟᱠᱟᱱᱟᱞᱮ ᱡᱚᱛᱚ ᱦᱚᱲ ᱚᱲᱟᱜ ᱯᱤᱪᱷᱤ ᱵᱟᱨ ᱦᱚᱲ ᱠᱟᱛᱮ, ᱡᱮ ᱱᱚᱣᱟ ᱰᱟᱦᱟᱨ ᱞᱮ ᱪᱮᱦᱨᱟᱭᱮᱜᱼᱟ᱾ ᱰᱟᱦᱟᱨ ᱪᱮᱦᱨᱟᱭᱮᱜᱼᱟ ᱞᱮ, ᱞᱟ ᱠᱟᱛᱮ ᱟᱞᱮ ᱱᱤᱡᱮ ᱛᱮᱞᱮ ᱞᱟᱭᱮᱜᱼᱟ ᱞᱮ᱾ ᱥᱚᱨᱠᱟᱨ ᱦᱚᱸ ᱟᱞᱮ ᱫᱚ ᱵᱟᱭ ᱵᱷᱮᱡᱟ ᱟᱠᱟᱫ ᱞᱮᱭᱟ ᱪᱮ, ᱟᱞᱮ ᱛᱮᱜᱮ᱾ ᱟᱨ ᱩᱱᱟᱹᱜ ᱤᱧ ᱜᱮ ᱩᱱᱟᱹᱜ ᱥᱮᱨᱢᱟᱧ ᱦᱩᱭᱱᱟ ᱱᱚᱰᱮ, ᱤᱧ ᱨᱮᱱ ᱜᱤᱫᱽᱨᱟᱹ ᱠᱚᱠᱚ ᱢᱟᱨᱟᱝ ᱢᱟᱨᱟᱝ ᱮᱱᱟ, ᱛᱤᱥ ᱨᱮᱦᱚᱸ ᱱᱚᱣᱟ ᱰᱟᱦᱟᱨ ᱢᱟ ᱵᱟᱭ ᱪᱮᱦᱨᱟ ᱞᱮᱱᱟ᱾ ᱟᱫᱚ ᱚᱱᱟ ᱛᱮᱞᱮ ᱢᱮᱱᱮᱜᱼᱟ, ᱩᱱᱟᱹᱜ ᱫᱤᱱ ᱦᱩᱭᱱᱟ, ᱟᱵᱚ ᱫᱚ ᱛᱤᱥ ᱠᱚ ᱪᱮᱦᱨᱟ ᱟᱵᱚᱱᱟ ᱪᱮ ᱵᱟᱠᱚ ᱪᱮᱦᱨᱟ ᱟᱵᱚᱱᱟ, ᱟᱵᱚ ᱛᱮᱜᱮ ᱵᱚᱱ ᱵᱮᱱᱟᱣᱟ᱾ ᱩᱱᱟᱹᱜ ᱥᱚᱨᱯᱚᱧᱪ ᱫᱟᱲᱮ ᱠᱮᱫ ᱠᱚᱣᱟᱞᱮ, ᱩᱱᱟᱹᱜ ᱢᱮᱢᱵᱟᱨ, ᱟᱹᱛᱩ ᱨᱮᱱ ᱣᱟᱨᱰ ᱢᱮᱢᱵᱟᱨ, ᱪᱤᱞᱤ ᱦᱚᱸ ᱪᱮᱫ ᱦᱚᱸ ᱵᱟᱠᱚ ᱠᱟᱹᱢᱤᱭᱟᱫ ᱞᱮᱭᱟ ᱟᱞᱮ ᱟᱹᱛᱩ ᱨᱮ᱾ ᱚᱱᱟ ᱤᱫᱤ ᱠᱟᱛᱮ ᱟᱞᱮ ᱫᱚ ᱟᱞᱮ ᱛᱮᱜᱮ ᱞᱮ ᱵᱮᱱᱟᱣ ᱡᱚᱝ ᱠᱟᱱᱟ᱾ ᱢᱤᱫᱴᱤᱡ ᱛᱮᱦᱮᱧ ᱰᱮᱞᱤᱵᱷᱟᱨᱤ ᱦᱚᱲ ᱢᱮᱱᱟᱭᱟ, ᱩᱱᱤ ᱞᱟᱹᱜᱤᱫ ᱜᱟᱹᱰᱤ ᱦᱤᱡᱩᱜ ᱜᱮ ᱵᱟᱭ ᱫᱟᱲᱮᱭᱟᱜᱼᱟ, ᱚᱲᱟᱜ ᱫᱷᱟᱹᱨᱤᱡ ᱵᱟᱭ ᱥᱮᱴᱮᱨ ᱫᱟᱲᱮᱭᱟᱜᱼᱟ᱾ ᱟᱞᱮ ᱦᱟᱱᱮ ᱡᱟᱹᱨᱤ ᱴᱟᱺᱰᱤ ᱪᱷᱚᱠᱚ ᱞᱮ ᱚᱰᱚᱠᱮᱭᱟ, ᱛᱚᱵᱮ ᱮᱱᱟ ᱰᱟᱠᱛᱚᱨ ᱠᱷᱟᱱᱟ ᱞᱮ ᱤᱫᱤ ᱫᱟᱲᱮᱭᱟᱭ ᱠᱟᱱᱟ᱾ ᱟᱞᱮ ᱫᱚ ᱩᱱᱟᱹᱜ ᱱᱟᱪᱟᱨ ᱨᱮ ᱢᱮᱱᱟᱜ ᱞᱮᱭᱟ, ᱜᱚᱴᱟ ᱡᱮ ᱩᱱᱟᱹᱜ ᱢᱟᱨᱟᱝ ᱵᱩᱨᱩ ᱠᱚᱪᱟ ᱢᱮᱱᱟᱜᱼᱟ, ᱜᱚᱴᱟ ᱠᱚ ᱯᱤᱪ ᱨᱳᱰ ᱟᱠᱟᱫ ᱠᱚᱣᱟ, ᱟᱹᱛᱩ ᱚᱲᱟᱜ ᱫᱷᱟᱹᱨᱤᱡ ᱞᱟᱹᱜᱤᱫ ᱠᱚ ᱰᱟᱦᱟᱨ ᱟᱠᱟᱫ ᱠᱚᱣᱟ᱾ ᱟᱨ ᱟᱞᱮ ᱫᱚ ᱪᱮᱫ ᱦᱚᱸ ᱵᱟᱝᱟ, ᱩᱱᱟᱹᱜ ᱚᱥᱩᱵᱤᱫᱷᱟ ᱨᱮ ᱢᱮᱱᱟᱜ ᱞᱮᱭᱟ᱾ ᱟᱞᱮ ᱫᱚ ᱛᱤᱥ ᱦᱚᱸ ᱵᱟᱞᱮ ᱪᱮᱦᱨᱟ ᱫᱟᱲᱮᱭᱟᱜ ᱠᱟᱱᱟ᱾ ᱟᱞᱮ ᱫᱚ ᱥᱚᱨᱠᱟᱨ ᱜᱮ ᱵᱟᱭ ᱧᱮᱞ ᱧᱟᱢᱮᱫ ᱞᱮᱭᱟ, ᱫᱟᱭᱟ ᱜᱮ ᱵᱟᱭ ᱫᱟᱭᱟ ᱟᱞᱮ ᱠᱟᱱᱟ᱾ ᱟᱨ ᱵᱷᱳᱴ ᱡᱚᱠᱷᱚᱡ ᱫᱚᱠᱚ ᱦᱤᱡᱩᱜᱼᱟ, ᱡᱚᱦᱟᱨ ᱟᱞᱮᱭᱟ ᱠᱚ᱾ ᱡᱟᱦᱟᱸ ᱛᱤᱱᱟᱹᱜ ᱞᱮ ᱚᱡᱽᱨᱟ ᱠᱚᱜ ᱨᱮᱦᱚᱸ ᱡᱚᱦᱟᱨ ᱟᱞᱮᱭᱟ ᱠᱚ᱾ ᱢᱮᱢᱵᱟᱨ ᱦᱚᱸᱭ ᱡᱚᱦᱟᱨ ᱟᱞᱮᱭᱟ, ᱣᱟᱨᱰ ᱢᱮᱢᱵᱟᱨ ᱦᱚᱸᱭ ᱡᱚᱦᱟᱨ ᱟᱞᱮᱭᱟ, ᱪᱮ ᱥᱚᱨᱯᱚᱸᱪ ᱦᱚᱸᱭ ᱡᱚᱦᱟᱨ ᱟᱞᱮᱭᱟ᱾ ᱟᱨ ᱟᱡ ᱞᱮ ᱫᱟᱲᱮ ᱦᱚᱪᱚ ᱠᱮᱫᱮ ᱠᱷᱟᱱ ᱱᱤᱛᱚᱜ ᱫᱚ ᱟᱞᱮᱭᱟᱜ ᱰᱟᱦᱟᱨ ᱧᱮᱧᱮᱞ ᱦᱚᱸ ᱵᱟᱭ ᱦᱤᱡᱩᱜ ᱠᱟᱱᱟ, ᱪᱮ ᱟᱞᱮ ᱥᱟᱞᱟᱜ ᱜᱟᱯᱟᱞ ᱢᱟᱨᱟᱣ ᱦᱚᱸ ᱵᱟᱭ ᱦᱤᱡᱩᱜ ᱠᱟᱱᱟ᱾ ᱚᱱᱟ ᱠᱚ ᱤᱫᱤ ᱠᱟᱛᱮ ᱟᱞᱮ ᱛᱮᱦᱮᱧ ᱱᱚᱰᱮ ᱞᱮ ᱠᱟᱹᱢᱤ ᱠᱟᱱᱟ, ᱟᱞᱮᱭᱟᱜ ᱰᱟᱦᱟᱨ ᱞᱮ ᱪᱮᱦᱨᱟᱭᱟ ᱢᱮᱱᱛᱮ᱾ ᱥᱣᱟᱫᱷᱤᱱ ᱵᱷᱟᱨᱚᱛ ᱢᱮᱱᱫᱚ ᱯᱷᱩᱨᱜᱟᱹᱞ ᱥᱤᱧᱚᱛ ᱨᱮ ᱱᱚᱝᱠᱟᱱ ᱪᱤᱛᱟᱹᱨ ᱡᱟᱦᱟᱸ ᱫᱚ ᱧᱮᱞᱛᱮ ᱵᱟᱝ ᱥᱟᱦᱟᱣ ᱞᱮᱠᱟᱜᱮ ᱟᱴᱠᱟᱨᱚᱜ ᱠᱟᱱᱟ᱾ ᱚᱱᱟᱛᱮ ᱱᱚᱣᱟ ᱟᱱᱟᱴ ᱪᱮᱛᱟᱱ ᱨᱮ ᱩᱥᱟᱹᱨᱟ ᱜᱮ ᱵᱞᱚᱠ ᱯᱨᱚᱥᱟᱥᱚᱱ ᱵᱟᱝᱢᱟ ᱯᱚᱧᱪᱟᱭᱮᱛ ᱯᱨᱚᱥᱟᱥᱚᱱ ᱩᱪᱤᱛ ᱠᱟᱹᱢᱤ ᱦᱚᱨᱟᱭ ᱥᱟᱵ ᱨᱟᱠᱟᱵ ᱢᱟ ᱢᱮᱱᱛᱮ ᱵᱩᱫᱽᱫᱷᱤᱡᱤᱵᱤ ᱢᱚᱦᱚᱞ ᱟᱨ ᱥᱟᱫᱷᱟᱨᱚᱱ ᱨᱮ ᱫᱟᱹᱵᱤᱜ ᱠᱟᱱᱟ᱾ ᱵᱟᱹᱨᱤᱭᱟᱹᱲ ᱦᱮᱢᱵᱨᱚᱢ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾